ᱡᱚᱦᱟᱨ ᱜᱟᱛᱮ ᱠᱚ, ᱟᱯᱮ ᱯᱮ ᱧᱮᱞ ᱮᱫᱟ ᱥᱟᱱᱛᱟᱞᱤ ᱩᱭᱦᱟᱹᱨ ᱫᱤᱥᱟᱹ ᱠᱟᱨᱴᱩᱱ ᱪᱮᱱᱮᱞ᱾ ᱟᱯᱮ ᱠᱚ ᱠᱷᱟᱹᱛᱤᱨ ᱤᱧ ᱟᱹᱜᱩ ᱥᱮᱴᱮᱨ ᱠᱮᱫᱟ ᱟᱵᱚᱣᱟᱜ ᱩᱭᱦᱟᱹᱨ ᱫᱤᱥᱟᱹ ᱛᱤᱱᱟᱹᱜ ᱵᱷᱟᱜᱮ ᱛᱟᱵᱚᱱᱟ, ᱱᱚᱣᱟ ᱠᱟᱨᱴᱩᱱ ᱛᱷᱨᱩ ᱛᱮᱵᱚᱱ ᱵᱟᱲᱟᱭ ᱧᱟᱢᱟ᱾ ᱱᱚᱣᱟ ᱵᱷᱤᱰᱤᱭᱳ ᱨᱮ ᱥᱤᱱ ᱯᱤᱪᱷᱤ ᱢᱤᱫᱴᱟᱝ ᱠᱟᱛᱮ ᱠᱚᱥᱪᱮᱱ ᱢᱮᱱᱟᱜᱼᱟ, ᱟᱨ ᱚᱱᱟ ᱮᱱᱥᱟᱨ ᱫᱤᱥᱟᱹ ᱟᱛᱮ 5 ᱥᱮᱠᱮᱱᱰ ᱵᱷᱤᱛᱤᱨ ᱛᱮ ᱟᱵᱚ ᱮᱱᱥᱟᱨ ᱮᱢ ᱦᱩᱭᱩᱜ ᱛᱟᱵᱚᱱᱟ᱾ ᱛᱚ ᱪᱚᱞᱚ ᱵᱚᱱ ᱡᱟᱹᱥᱛᱤ ᱵᱟᱝ ᱵᱤᱞᱚᱢ ᱟᱛᱮ ᱵᱚᱱ ᱧᱮᱞ ᱞᱮᱜᱮ ᱟᱵᱚᱣᱟᱜ ᱩᱭᱦᱟᱹᱨ ᱫᱤᱥᱟᱹ ᱛᱤᱱᱟᱹᱜ ᱞᱚᱜᱚᱱᱮ ᱠᱟᱹᱢᱤ ᱛᱟᱵᱚᱱᱟ᱾ ᱵᱟᱨᱭᱟ ᱟᱭᱳ ᱦᱚᱲ ᱢᱤᱫᱴᱮᱱ ᱜᱤᱫᱽᱨᱟᱹ ᱠᱷᱟᱹᱛᱤᱨ ᱠᱤᱱ ᱛᱟᱯᱟᱢ ᱠᱟᱱᱟ᱾ ᱟᱯᱮ ᱱᱚᱣᱟ ᱩᱭᱦᱟᱹᱨ ᱫᱤᱥᱟᱹ ᱟᱛᱮ ᱞᱟᱹᱭ ᱦᱩᱭᱩᱜ ᱛᱟᱯᱮᱭᱟ, ᱱᱩᱭ ᱜᱤᱫᱽᱨᱟᱹᱭᱤᱡ ᱥᱟᱹᱨᱤ ᱟᱭᱳ ᱫᱚ ᱚᱠᱚᱭ ᱠᱟᱱᱟᱭ? ᱥᱚᱯᱷᱤ ᱥᱮ ᱟᱨᱭᱟ? ᱱᱩᱭ ᱜᱤᱫᱽᱨᱟᱹᱭᱤᱡ ᱥᱟᱹᱨᱤ ᱟᱭᱳ ᱫᱚ ᱦᱩᱭᱩᱜ ᱠᱟᱱᱟᱭ ᱟᱨᱭᱟ, ᱪᱮᱫᱟᱜ ᱥᱮ ᱵᱟᱝᱢᱟ ᱟᱠᱚᱣᱟᱜ ᱫᱮᱣᱟᱞ ᱨᱮ ᱟᱹᱠᱤᱱ ᱵᱟᱨ ᱦᱚᱲᱟᱜ ᱯᱷᱳᱴᱳ ᱮᱢ ᱠᱚᱨᱟ ᱢᱮᱱᱟᱜᱼᱟ᱾ ᱱᱩᱭ ᱜᱤᱫᱽᱨᱟᱹ ᱵᱚᱦᱚᱜ ᱨᱮ ᱛᱟᱭᱱᱚᱢ ᱠᱷᱚᱱ ᱫᱟᱜ ᱠᱚ ᱫᱩᱞ ᱟᱠᱟᱫᱟ᱾ ᱟᱯᱮ ᱱᱚᱣᱟ ᱩᱭᱦᱟᱹᱨ ᱫᱤᱥᱟᱹ ᱟᱛᱮ ᱞᱟᱹᱭ ᱦᱩᱭᱩᱜ ᱛᱟᱯᱮᱭᱟ, ᱱᱩᱠᱩ ᱯᱮ ᱦᱚᱲ ᱢᱚᱫᱽᱫᱷᱮ ᱨᱮ ᱚᱠᱚᱭ ᱜᱤᱫᱽᱨᱟᱹ ᱫᱚ ᱱᱩᱭ ᱜᱤᱫᱽᱨᱟᱹᱣᱟᱜ ᱵᱚᱦᱚᱜ ᱨᱮ ᱫᱟᱜ ᱠᱚ ᱫᱩᱞ ᱟᱠᱟᱫᱼᱟ? ᱮ ᱱᱚᱢᱵᱚᱨ ᱨᱤᱱᱤᱡ ᱠᱚᱲᱟ ᱜᱤᱫᱽᱨᱟᱹ, ᱥᱮ ᱵᱤ ᱱᱚᱢᱵᱚᱨ ᱨᱤᱱᱤᱡ ᱠᱚᱲᱟ ᱜᱤᱫᱽᱨᱟᱹ, ᱥᱮ ᱥᱤ ᱱᱚᱢᱵᱚᱨ ᱨᱤᱱᱤᱡ ᱠᱩᱲᱤ ᱜᱤᱫᱽᱨᱟᱹ? ᱱᱩᱭ ᱜᱤᱫᱽᱨᱟᱹᱣᱟᱜ ᱵᱚᱦᱚᱜ ᱨᱮᱫᱚ ᱵᱤ ᱱᱚᱢᱵᱚᱨ ᱨᱤᱱᱤᱡ ᱠᱚᱲᱟ ᱜᱤᱫᱽᱨᱟᱹ ᱫᱟᱜ ᱮ ᱫᱩᱞ ᱟᱠᱟᱫᱼᱟᱭ, ᱪᱮᱫᱟᱜ ᱥᱮ ᱵᱟᱝᱢᱟ ᱵᱩᱛᱩᱞ ᱦᱚᱸ ᱠᱷᱟᱹᱞᱤ ᱜᱮᱛᱟᱭᱟ ᱟᱨ ᱪᱷᱤᱯᱤ ᱦᱚᱸ ᱚᱛ ᱨᱮ ᱧᱩᱨᱩ ᱟᱠᱟᱱ ᱛᱟᱭᱟ᱾ ᱱᱩᱭ ᱦᱚᱲ ᱛᱟᱭᱱᱚᱢ ᱠᱷᱚᱱ ᱯᱮᱭᱟ ᱜᱩᱱᱰᱟᱹ ᱠᱚ ᱠᱩᱫᱟᱹᱣ ᱠᱮᱫᱮᱭᱟ᱾ ᱠᱩᱫᱟᱹᱣ ᱠᱩᱫᱟᱹᱣ ᱛᱮ ᱛᱟᱭᱱᱚᱢ ᱠᱷᱚᱱ ᱠᱚ ᱜᱩᱞᱤ ᱠᱮᱫᱮᱭᱟ ᱟᱨ ᱩᱱᱤ ᱦᱚᱲ ᱫᱚ ᱚᱸᱰᱮ ᱜᱮ ᱜᱚᱡ ᱮᱱᱟᱭ᱾ ᱟᱯᱮ ᱱᱚᱣᱟ ᱩᱭᱦᱟᱹᱨ ᱫᱤᱥᱟᱹ ᱟᱛᱮ ᱞᱟᱹᱭ ᱦᱩᱭᱩᱜ ᱛᱟᱯᱮᱭᱟ, ᱱᱩᱠᱩ ᱯᱮ ᱦᱚᱲ ᱢᱚᱫᱽᱫᱷᱮ ᱨᱮ ᱚᱠᱚᱭ ᱦᱚᱲ ᱫᱚ ᱜᱩᱞᱤ ᱪᱟᱹᱞᱩ ᱟᱛᱮ ᱱᱩᱭ ᱦᱚᱲ ᱫᱚᱠᱚ ᱜᱚᱡ ᱟᱠᱟᱫᱮᱭᱟ? 1 ᱱᱚᱢᱵᱚᱨ ᱨᱤᱱᱤᱡ ᱦᱚᱲ, ᱥᱮ 2 ᱱᱚᱢᱵᱚᱨ ᱨᱤᱱᱤᱡ ᱦᱚᱲ, ᱥᱮ 3 ᱱᱚᱢᱵᱚᱨ ᱨᱤᱱᱤᱡ ᱦᱚᱲ? ᱱᱩᱭ ᱦᱚᱲ ᱫᱚᱠᱚ ᱜᱩᱞᱤ ᱜᱚᱡ ᱟᱠᱟᱫᱮᱭᱟ 1 ᱱᱚᱢᱵᱚᱨ ᱨᱤᱱᱤᱡ ᱦᱚᱲ᱾ ᱪᱮᱫᱟᱜ ᱥᱮ ᱵᱟᱝᱢᱟ ᱵᱚᱱᱫᱩᱠ ᱠᱷᱚᱱ ᱡᱚᱠᱷᱚᱱ ᱜᱩᱞᱤ ᱯᱷᱟᱭᱨᱤᱝᱚᱜᱼᱟ, ᱛᱚᱠᱷᱚᱱ ᱵᱚᱱᱫᱩᱠ ᱦᱚᱸ ᱞᱚᱞᱚᱜᱼᱟ, ᱟᱨ ᱚᱱᱟ ᱵᱚᱱᱫᱩᱠ ᱞᱚᱞᱚ ᱞᱮᱠᱷᱟᱡ ᱜᱮ ᱫᱷᱩᱣᱟᱹ ᱦᱚᱸ ᱩᱰᱩᱝᱚᱜᱼᱟ᱾ ᱨᱩᱢ ᱵᱷᱤᱛᱤᱨ ᱨᱮ ᱢᱤᱫᱴᱮᱱ ᱯᱮᱱᱴᱤᱝ ᱠᱚ ᱛᱮᱭᱟᱨ ᱟᱠᱟᱫᱟ᱾ ᱟᱯᱮ ᱱᱚᱣᱟ ᱫᱤᱥᱟᱹ ᱟᱛᱮ ᱞᱟᱹᱭ ᱦᱩᱭᱩᱜ ᱛᱟᱯᱮᱭᱟ, ᱱᱩᱠᱩ ᱯᱮ ᱦᱚᱲ ᱢᱚᱫᱽᱫᱷᱮ ᱨᱮ ᱚᱠᱚᱭ ᱦᱚᱲ ᱫᱚ ᱚᱱᱟ ᱯᱮᱱᱴᱤᱝ ᱮ ᱛᱮᱭᱟᱨ ᱟᱠᱟᱫᱟᱭ? 1 ᱱᱚᱢᱵᱚᱨ ᱨᱤᱱᱤᱡ ᱦᱚᱲ, ᱥᱮ 2 ᱱᱚᱢᱵᱚᱨ ᱨᱤᱱᱤᱡ ᱦᱚᱲ, ᱥᱮ 3 ᱱᱚᱢᱵᱚᱨ ᱨᱤᱱᱤᱡ ᱦᱚᱲ? ᱱᱚᱣᱟ ᱯᱮᱱᱴᱤᱝ ᱫᱚ 3 ᱱᱚᱢᱵᱚᱨ ᱨᱤᱱᱤᱡ ᱦᱚᱲᱮ ᱛᱮᱭᱟᱨ ᱟᱠᱟᱫᱟᱭ᱾ ᱪᱮᱫᱟᱜ ᱥᱮ ᱵᱟᱝᱟ, ᱯᱮᱱᱴᱤᱝ ᱨᱮ ᱡᱟᱦᱟᱸ ᱠᱟᱞᱟᱨ ᱢᱮᱱᱟᱜᱼᱟ, ᱟᱭᱟᱜ ᱛᱤ ᱨᱮᱦᱚᱸ ᱚᱱᱟ ᱠᱟᱞᱟᱨ ᱢᱮᱱᱟᱜᱼᱟ᱾ ᱱᱩᱭ ᱦᱚᱲ ᱛᱟᱭᱱᱚᱢ ᱠᱷᱚᱱ ᱵᱚᱦᱚᱜ ᱨᱮ ᱫᱷᱤᱨᱤ ᱛᱮᱠᱚ ᱪᱟᱯᱟᱫ ᱠᱮᱫᱮᱭᱟ᱾ ᱟᱯᱮ ᱱᱚᱣᱟ ᱵᱷᱟᱜᱮ ᱴᱷᱤᱠ ᱫᱤᱥᱟᱹ ᱟᱛᱮᱫ ᱞᱟᱹᱭ ᱦᱩᱭᱩᱜ ᱛᱟᱯᱮᱭᱟ, ᱱᱩᱠᱩ ᱯᱮ ᱦᱚᱲ ᱢᱚᱫᱽᱫᱷᱮ ᱨᱮ ᱚᱠᱚᱭ ᱦᱚᱲ ᱫᱚ ᱩᱱᱤ ᱪᱟᱯᱟᱫ ᱟᱠᱟᱫᱮᱭᱟᱭ? A number ᱨᱤᱱᱤᱡ ᱠᱚᱲᱟ ᱦᱚᱯᱚᱱ, ᱥᱮ B number ᱨᱤᱱᱤᱡ ᱠᱩᱲᱤ ᱦᱚᱯᱚᱱ, ᱥᱮ C number ᱨᱤᱱᱤᱡ ᱠᱚᱲᱟ ᱜᱤᱫᱽᱨᱟᱹ? ᱱᱩᱭ ᱦᱚᱲ ᱫᱚᱠᱚ ᱪᱟᱯᱟᱫ ᱟᱠᱟᱫᱮᱭᱟ C number ᱨᱤᱱᱤᱡ ᱠᱚᱲᱟ ᱜᱤᱫᱽᱨᱟᱹ᱾ ᱪᱮᱫᱟᱜ ᱥᱮ ᱵᱟᱝᱢᱟ A number ᱨᱤᱱᱤᱡ ᱢᱟ ᱠᱚᱲᱟ ᱦᱚᱯᱚᱱ ᱞᱮᱝᱲᱟ ᱜᱮᱭᱟᱭ, ᱟᱨ B number ᱨᱤᱱᱤᱡ ᱢᱟ ᱜᱤᱫᱽᱨᱟᱹ ᱦᱮᱢᱮ ᱟᱠᱟᱫᱮᱭᱟ, ᱟᱨ C number ᱨᱤᱱᱤᱡ ᱜᱮ ᱯᱷᱟᱸᱠᱟ ᱜᱮᱭᱟᱭ, ᱛᱟᱨ ᱢᱟᱱᱮ ᱱᱩᱭ ᱜᱮ ᱪᱟᱯᱟᱫ ᱟᱠᱟᱫᱮᱭᱟᱭ᱾ ᱱᱚᱣᱟ ᱚᱲᱟᱜ ᱨᱮ ᱢᱤᱫᱴᱟᱝ ᱯᱟᱨᱴᱤ ᱦᱩᱭᱩᱜ ᱠᱟᱱᱟ ᱟᱨ ᱚᱱᱟ ᱯᱟᱨᱴᱤ ᱠᱷᱟᱹᱛᱤᱨ ᱡᱷᱚᱛᱚ ᱠᱚ ᱮᱱᱮᱡ ᱠᱟᱱᱟ᱾ ᱟᱯᱮ ᱱᱚᱣᱟ ᱵᱷᱟᱜᱮ ᱴᱷᱤᱠ ᱫᱤᱥᱟᱹ ᱟᱛᱮᱫ ᱞᱟᱹᱭ ᱦᱩᱭᱩᱜ ᱛᱟᱯᱮᱭᱟ, ᱱᱚᱣᱟ ᱚᱲᱟᱜ ᱵᱷᱤᱛᱤᱨ ᱨᱮᱫᱚ ᱛᱤᱱᱟᱹᱜ ᱜᱟᱱ ᱠᱩᱲᱤ ᱦᱚᱯᱚᱱ ᱠᱚ ᱮᱱᱮᱡ ᱠᱟᱱᱟ? ᱯᱮ ᱦᱚᱲ, ᱯᱩᱱ ᱦᱚᱲ ᱥᱮ ᱛᱩᱨᱩᱭ ᱦᱚᱲ? ᱱᱚᱣᱟ ᱚᱲᱟᱜ ᱵᱷᱤᱛᱤᱨ ᱨᱮᱫᱚ ᱛᱩᱨᱩᱭ ᱦᱚᱲ ᱠᱩᱲᱤ ᱦᱚᱯᱚᱱ ᱠᱚ ᱮᱱᱮᱡ ᱠᱟᱱᱟ᱾ ᱪᱮᱫᱟᱜ ᱥᱮ ᱵᱟᱝᱢᱟ ᱨᱩᱢ ᱵᱟᱦᱨᱮ ᱨᱮ ᱟᱠᱚᱣᱟᱜ ᱡᱩᱛᱟᱹ ᱠᱚ ᱛᱩᱫ ᱟᱠᱟᱫᱟ, ᱟᱨ ᱡᱩᱛᱟᱹ ᱞᱮᱠᱷᱟ ᱞᱮᱠᱷᱟᱱ ᱜᱮᱵᱚᱱ ᱵᱟᱲᱟᱭ ᱧᱟᱢᱟ ᱡᱮ ᱛᱤᱱᱟᱹᱜ ᱜᱟᱱ ᱠᱩᱲᱤ ᱦᱚᱯᱚᱱ ᱠᱚ ᱵᱚᱞᱚ ᱟᱠᱟᱱᱟ᱾ ᱴᱮᱵᱤᱞ ᱪᱮᱛᱟᱱ ᱨᱮᱱᱟᱜ ᱢᱤᱫᱴᱟᱝ ᱵᱟᱦᱟ ᱫᱟᱹᱱᱤ ᱚᱠᱚᱭ ᱪᱚᱭ ᱛᱩᱠᱩᱡ ᱨᱟᱹᱯᱩᱫ ᱠᱮᱫᱟᱭ᱾ ᱟᱯᱮ ᱱᱚᱣᱟ ᱫᱤᱥᱟᱹ ᱟᱛᱮᱫ ᱞᱟᱹᱭ ᱦᱩᱭᱩᱜ ᱛᱟᱯᱮᱭᱟ, ᱱᱩᱠᱩ ᱯᱮ ᱦᱚᱲ ᱢᱚᱫᱽᱫᱷᱮ ᱨᱮ ᱚᱠᱚᱭ ᱫᱚ ᱱᱚᱣᱟ ᱵᱟᱦᱟ ᱫᱟᱹᱱᱤ ᱛᱩᱠᱩᱡ ᱨᱟᱹᱯᱩᱫ ᱟᱠᱟᱫᱼᱟᱭ? A number ᱨᱤᱱᱤᱡ ᱠᱩᱲᱤ ᱦᱚᱯᱚᱱ, ᱥᱮ B number ᱨᱤᱱᱤᱡ ᱠᱩᱲᱤ ᱜᱤᱫᱽᱨᱟᱹ, ᱥᱮ C number ᱨᱤᱱᱤᱡ ᱠᱚᱲᱟ ᱦᱚᱯᱚᱱ? ᱱᱚᱣᱟ ᱵᱟᱦᱟ ᱫᱟᱹᱱᱤ ᱫᱚ C number ᱨᱤᱱᱤᱡ ᱠᱚᱲᱟ ᱦᱚᱯᱚᱱᱮ ᱨᱟᱹᱯᱩᱫ ᱟᱠᱟᱫᱼᱟᱭ, ᱪᱮᱫᱟᱜ ᱥᱮ ᱵᱟᱝᱟ ᱛᱩᱠᱩᱡ ᱨᱟᱹᱯᱩᱫ ᱡᱚᱠᱷᱚᱡ ᱟᱡ ᱦᱚᱸ ᱛᱤᱨᱮ ᱠᱷᱟᱞ ᱛᱟᱨᱟ ᱟᱠᱟᱱᱟᱭ᱾ ᱱᱩᱭ ᱦᱚᱲ ᱵᱚᱱᱫᱩᱠᱮ ᱥᱟᱵ ᱟᱠᱟᱫ ᱛᱮ ᱵᱚᱦᱚᱜ ᱨᱮ ᱞᱟᱜᱟᱣ ᱟᱠᱟᱫᱟᱭ᱾ ᱠᱤᱪᱷᱩ ᱠᱷᱚᱱ ᱯᱚᱨ ᱵᱚᱱᱫᱩᱠ ᱨᱮᱱᱟᱜ ᱥᱟᱰᱮ ᱟᱸᱡᱚᱢ ᱦᱮᱡ ᱮᱱᱟ᱾ ᱟᱯᱮ ᱱᱚᱣᱟ ᱫᱤᱥᱟᱹ ᱟᱛᱮᱫ ᱞᱟᱹᱭ ᱦᱩᱭᱩᱜ ᱛᱟᱯᱮᱭᱟ, ᱱᱚᱣᱟ ᱫᱚ ᱥᱩᱥᱟᱭᱤᱰ ᱠᱟᱱᱟ ᱥᱮ ᱡᱟᱦᱟᱸᱭ ᱠᱚ ᱢᱟᱨᱰᱟᱨ ᱦᱚᱴᱚ ᱟᱠᱟᱫᱮᱭᱟ ᱠᱚ ᱱᱩᱭ ᱦᱚᱲ? ᱱᱩᱭ ᱦᱚᱲ ᱫᱚᱠᱚ ᱢᱟᱨᱰᱟᱨ ᱦᱚᱴᱚ ᱟᱠᱟᱫᱮᱭᱟ᱾ ᱪᱮᱫᱟᱜ ᱥᱮ ᱵᱟᱝᱟ ᱡᱚᱡᱚᱢ ᱛᱤ ᱛᱮ ᱵᱚᱱᱫᱩᱠ ᱥᱟᱵ ᱟᱛᱮ ᱞᱮᱸᱜᱟ ᱛᱤ ᱫᱷᱟᱨᱮ ᱨᱮᱱᱟᱜ ᱵᱚᱦᱚᱜ ᱨᱮᱫᱚ ᱛᱤᱥ ᱦᱚᱸ ᱵᱟᱢ ᱜᱩᱞᱤ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱫᱚ ᱢᱟᱨᱰᱟᱨ ᱠᱟᱱᱟ᱾ ᱱᱩᱭ ᱦᱚᱲ ᱫᱚ ᱯᱷᱳᱱ ᱛᱮ ᱟᱡ ᱵᱟᱹᱦᱩ ᱥᱟᱞᱟᱜ ᱮ ᱜᱟᱞᱢᱟᱨᱟᱜ ᱠᱟᱱ ᱛᱟᱦᱮᱱᱟ᱾ ᱚᱱᱟ ᱚᱠᱛᱚ ᱛᱟᱭᱱᱚᱢ ᱠᱷᱚᱱ ᱚᱠᱚᱭ ᱪᱚᱠᱚ ᱪᱟᱠᱩ ᱜᱚᱡ ᱠᱮᱫᱮᱭᱟ᱾ ᱟᱯᱮ ᱱᱚᱣᱟ ᱫᱤᱥᱟᱹ ᱟᱛᱮᱫ ᱞᱟᱹᱭ ᱦᱩᱭᱩᱜ ᱛᱟᱯᱮᱭᱟ, ᱱᱩᱠᱩ ᱯᱮ ᱦᱚᱲ ᱢᱚᱫᱽᱫᱷᱮ ᱨᱮ ᱚᱠᱚᱭ ᱦᱚᱲ ᱫᱚ ᱱᱩᱭ ᱦᱚᱲ ᱫᱚᱠᱚ ᱪᱟᱠᱩ ᱜᱚᱡ ᱟᱠᱟᱫᱮᱭᱟ? ᱯᱩᱭᱞᱩ ᱨᱤᱱᱤᱡ ᱦᱚᱲ ᱥᱮ ᱛᱟᱞᱟ ᱨᱤᱱᱤᱡ ᱠᱩᱲᱤ ᱦᱚᱯᱚᱱ ᱥᱮ ᱛᱟᱨᱯᱚᱨᱮ ᱨᱤᱱᱤᱡ ᱫᱟᱹᱲᱤᱭᱟᱹ ᱵᱟᱞᱟ ᱦᱚᱲ? ᱱᱩᱭ ᱦᱚᱲ ᱫᱚᱠᱚ ᱪᱟᱠᱩ ᱟᱠᱟᱫᱮᱭᱟ ᱩᱱᱤ ᱛᱟᱞᱟ ᱨᱤᱱᱤᱡ ᱠᱩᱲᱤ ᱦᱚᱯᱚᱱ᱾ ᱪᱮᱫᱟᱜ ᱥᱮ ᱵᱟᱝᱟ, ᱟᱭᱟᱜ ᱦᱤᱞ ᱡᱩᱛᱟᱹ ᱨᱮᱱᱟᱜ ᱫᱟᱜᱽ ᱧᱮᱞᱚᱜ ᱠᱟᱱᱟ ᱡᱮ ᱟᱭᱟᱜ ᱛᱟᱭᱱᱚᱢ ᱠᱷᱚᱱᱮ ᱦᱮᱡ ᱟᱠᱟᱱ ᱛᱮ ᱪᱟᱠᱩ ᱜᱚᱡ ᱟᱠᱟᱫᱮᱭᱟᱭ᱾ ᱱᱩᱭ ᱠᱩᱲᱤ ᱦᱚᱯᱚᱱ ᱛᱟᱭᱱᱚᱢ ᱠᱷᱚᱱ ᱵᱚᱦᱚᱜ ᱨᱮ ᱦᱟᱯᱟ ᱛᱮᱠᱚ ᱫᱟᱞ ᱜᱚᱡ ᱠᱮᱫᱮᱭᱟ᱾ ᱠᱤᱪᱷᱩ ᱠᱷᱚᱱ ᱯᱚᱨ ᱚᱸᱰᱮ ᱯᱩᱞᱤᱥ ᱵᱟᱹᱵᱩ ᱦᱚᱸᱭ ᱦᱮᱡ ᱥᱮᱴᱮᱨ ᱮᱱᱟᱭ ᱟᱨ ᱩᱱᱤ ᱯᱩᱞᱤᱥ ᱵᱟᱹᱵᱩ ᱫᱚ ᱱᱩᱠᱩ ᱯᱮ ᱦᱚᱲᱮ ᱥᱚᱱᱫᱮᱦᱚ ᱠᱮᱫ ᱠᱚᱣᱟᱭ᱾ ᱟᱯᱮ ᱠᱤ ᱱᱚᱣᱟ ᱫᱤᱥᱟᱹ ᱟᱛᱮᱫ ᱯᱮ ᱞᱟᱹᱭ ᱫᱟᱲᱮᱭᱟᱜᱼᱟ, ᱱᱩᱠᱩ ᱯᱮ ᱦᱚᱲ ᱢᱚᱫᱽᱫᱷᱮ ᱨᱮ ᱚᱠᱚᱭ ᱫᱚ ᱦᱟᱹᱱᱤ ᱠᱩᱲᱤ ᱜᱤᱫᱽᱨᱟᱹ ᱠᱚ ᱜᱚᱡ ᱟᱠᱟᱫᱮᱭᱟ? ᱯᱩᱭᱞᱩ ᱨᱤᱱᱤᱡ ᱟᱨᱮᱭᱟ, ᱥᱮ ᱛᱟᱞᱟ ᱨᱤᱱᱤᱡ ᱥᱳᱱᱟᱢ, ᱥᱮ ᱢᱩᱪᱟᱹᱫ ᱨᱤᱱᱤᱡ ᱡᱚᱭ? ᱱᱩᱭ ᱠᱩᱲᱤ ᱦᱚᱯᱚᱱ ᱫᱚᱠᱚ ᱫᱟᱞ ᱜᱚᱡ ᱟᱠᱟᱫᱮᱭᱟ ᱯᱩᱭᱞᱩ ᱨᱤᱱᱤᱡ ᱟᱨᱮᱭᱟ᱾ ᱪᱮᱫᱟᱜ ᱥᱮ ᱵᱟᱝᱢᱟ ᱛᱟᱭᱱᱚᱢ ᱠᱷᱚᱱ ᱦᱟᱯᱟ ᱛᱮ ᱫᱟᱞ ᱡᱚᱠᱷᱚᱡ ᱟᱭᱟᱜ ᱫᱩᱞ ᱦᱚᱸ ᱩᱱᱤ ᱠᱩᱲᱤ ᱦᱚᱯᱚᱱ ᱴᱷᱮᱱ ᱧᱩᱨᱩ ᱛᱟᱨᱟ ᱟᱠᱟᱱᱟ᱾ ᱢᱤᱫᱴᱟᱝ ᱯᱟᱨᱠ ᱨᱮ ᱯᱮᱭᱟ ᱠᱚᱲᱟ ᱜᱤᱫᱽᱨᱟᱹ ᱠᱚ ᱮᱱᱮᱡ ᱠᱟᱱ ᱛᱟᱦᱮᱱᱟ᱾ ᱩᱱᱠᱩ ᱢᱚᱫᱽᱫᱷᱮ ᱨᱮ ᱢᱤᱫ ᱦᱚᱲ ᱚᱱᱟ ᱛᱟᱭᱱᱚᱢ ᱨᱮᱱᱟᱜ ᱵᱳᱲᱮ ᱥᱠᱨᱮᱪ ᱠᱮᱫᱟᱭ᱾ ᱠᱤᱪᱷᱩ ᱠᱷᱚᱱ ᱯᱚᱨ ᱢᱤᱫᱴᱤᱡ ᱦᱟᱲᱟᱢ ᱦᱮᱡ ᱠᱟᱛᱮ ᱠᱩᱞᱤ ᱠᱮᱫ ᱠᱚᱣᱟᱭ, "ᱱᱚᱣᱟ ᱫᱚ ᱚᱠᱚᱭ ᱯᱮ ᱱᱚᱝᱠᱟ ᱟᱠᱟᱫᱟ?" ᱛᱚ ᱩᱱᱠᱩ ᱡᱷᱚᱛᱚ ᱜᱤᱫᱽᱨᱟᱹ ᱠᱚ ᱞᱟᱹᱭ ᱠᱮᱫᱟ, "ᱟᱞᱮ ᱫᱚ ᱵᱟᱞᱮ ᱵᱟᱲᱟᱭᱟ᱾" ᱟᱯᱮ ᱠᱤ ᱱᱚᱣᱟ ᱫᱤᱥᱟᱹ ᱟᱛᱮᱫ ᱯᱮ ᱞᱟᱹᱭ ᱫᱟᱲᱮᱭᱟᱜᱼᱟ, ᱱᱩᱠᱩ ᱯᱮ ᱦᱚᱲ ᱢᱚᱫᱽᱫᱷᱮ ᱨᱮ ᱱᱚᱣᱟ ᱵᱳᱲ ᱫᱚ ᱚᱠᱚᱭ ᱥᱠᱨᱮᱪ ᱟᱠᱟᱫᱟᱭ? ᱮ ᱨᱤᱱᱤᱡ ᱠᱚᱲᱟ ᱜᱤᱫᱽᱨᱟᱹ, ᱥᱮ ᱵᱤ ᱨᱤᱱᱤᱡ ᱠᱚᱲᱟ ᱜᱤᱫᱽᱨᱟᱹ, ᱥᱮ ᱥᱤ ᱨᱤᱱᱤᱡ ᱠᱚᱲᱟ ᱜᱤᱫᱽᱨᱟᱹ? ᱱᱚᱣᱟ ᱵᱳᱲ ᱫᱚ ᱵᱤ ᱱᱚᱢᱵᱚᱨ ᱨᱤᱱᱤᱡ ᱠᱚᱲᱟ ᱜᱤᱫᱽᱨᱟᱹᱭ ᱠᱚᱨᱟᱣ ᱟᱠᱟᱫᱟᱭ᱾ ᱪᱮᱫᱟᱜ ᱥᱮ ᱵᱟᱝᱢᱟ ᱩᱱᱠᱩ ᱯᱮ ᱦᱚᱲ ᱢᱚᱫᱽᱫᱷᱮ ᱨᱮ ᱟᱡ ᱜᱮ ᱩᱥᱩᱞᱟᱭ, ᱟᱨ ᱡᱟᱦᱟᱸ ᱥᱠᱨᱮᱪ ᱠᱚᱨᱟᱣ ᱢᱮᱱᱟᱜᱼᱟ ᱚᱱᱟ ᱵᱳᱲ ᱨᱮ, ᱚᱱᱟ ᱦᱚᱸ ᱩᱥᱩᱞ ᱨᱮᱜᱮ ᱢᱮᱱᱟᱜᱼᱟ᱾ ᱱᱩᱭ ᱠᱩᱲᱤ ᱦᱚᱯᱚᱱ ᱤᱱᱥᱴᱟᱜᱨᱟᱢ ᱨᱮ ᱟᱹᱰᱤ ᱯᱷᱮᱢᱟᱥ ᱮ ᱛᱟᱦᱮᱸ ᱠᱟᱱᱟ᱾ ᱠᱤᱪᱷᱩ ᱫᱤᱱ ᱯᱚᱨ ᱦᱚᱴᱟᱛ ᱟᱸᱡᱚᱢᱮᱱᱟ ᱟᱭᱟᱜ ᱨᱩᱢ ᱨᱮ ᱟᱭᱟᱜ ᱜᱚᱡ ᱦᱚᱲᱢᱚ ᱧᱟᱢ ᱟᱠᱟᱱᱟ᱾ ᱟᱯᱮ ᱠᱤ ᱱᱚᱣᱟ ᱫᱤᱥᱟᱹ ᱟᱛᱮᱫ ᱯᱮ ᱞᱟᱹᱭ ᱫᱟᱲᱮᱭᱟᱜᱼᱟ, ᱱᱚᱣᱟ ᱥᱩᱥᱟᱭᱤᱰ ᱠᱟᱱᱟ ᱥᱮ ᱢᱟᱨᱰᱟᱨ ᱠᱟᱱᱟ? ᱱᱚᱣᱟ ᱫᱚ ᱥᱩᱥᱟᱭᱤᱰ ᱠᱟᱱᱟ, ᱪᱮᱫᱟᱜ ᱥᱮ ᱵᱟᱝᱢᱟ ᱫᱩᱣᱟᱹᱨ ᱥᱮᱱ ᱡᱩᱫᱤ ᱵᱷᱟᱜᱮ ᱴᱷᱤᱠ ᱵᱚᱱ ᱫᱤᱥᱟᱹᱭᱟ, ᱛᱟᱦᱚᱞᱮ ᱫᱩᱣᱟᱹᱨ ᱞᱟᱦᱟᱨᱮ ᱢᱤᱫᱴᱟᱝ ᱱᱟᱹᱠᱤᱡ ᱢᱮᱱᱟᱜᱼᱟ᱾ ᱡᱟᱦᱟᱸᱭ ᱦᱚᱲ ᱡᱩᱫᱤ ᱫᱩᱣᱟᱹᱨ ᱛᱮᱠᱚ ᱦᱮᱡ ᱠᱚᱜᱼᱟ, ᱛᱟᱦᱚᱞᱮ ᱚᱱᱟ ᱱᱟᱹᱠᱤᱡ ᱨᱮᱱᱟᱜ ᱰᱟᱱᱴᱤᱡ ᱵᱟᱡᱟᱣ ᱟᱛᱮᱫ ᱱᱟᱹᱠᱤᱡ ᱴᱤᱡ ᱚᱛ ᱨᱮ ᱧᱩᱨᱩ ᱠᱚᱜᱼᱟ᱾ ᱱᱟᱹᱠᱤᱡ ᱴᱤᱡ ᱚᱸᱰᱮ ᱜᱮ ᱢᱮᱱᱟᱜᱼᱟ, ᱢᱟᱱᱮ ᱚᱠᱚᱭ ᱦᱚᱸ ᱵᱟᱝ ᱠᱚ ᱦᱮᱡ ᱟᱠᱟᱱᱟ᱾ ᱛᱟᱨ ᱢᱟᱱᱮ ᱱᱩᱭ ᱠᱩᱲᱤ ᱦᱚᱯᱚᱱ ᱫᱚ ᱮᱠᱞᱟ ᱚᱲᱟᱜ ᱨᱮ ᱥᱩᱥᱟᱭᱤᱰ ᱟᱠᱟᱫᱟᱭ᱾ ᱜᱟᱛᱮ ᱠᱚ, ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱟᱛᱮ ᱵᱮᱞ ᱟᱭᱠᱚᱱ ᱦᱚᱸ ᱯᱨᱮᱥ ᱜᱚᱫ ᱠᱟᱜ ᱛᱟᱵᱚᱱ ᱯᱮ᱾ ᱟᱨ ᱦᱮᱸ, ᱚᱠᱚᱭ ᱛᱤᱱᱟᱹᱜ ᱯᱮ ᱩᱭᱦᱟᱹᱨ ᱫᱤᱥᱟᱹ ᱫᱟᱲᱮ ᱠᱟᱫᱟ ᱥᱮ ᱵᱟᱝᱟ, ᱱᱚᱣᱟ ᱫᱚ ᱠᱚᱢᱮᱱᱴ ᱵᱚᱠᱥ ᱨᱮ ᱡᱟᱹᱨᱩᱲ ᱜᱮ ᱡᱟᱱᱟᱣ ᱛᱟᱵᱚᱱ ᱯᱮ᱾ ᱟᱨ ᱟᱯᱮᱭᱟᱜ ᱜᱚᱲᱚ ᱥᱚᱯᱚᱦᱚᱫ ᱟᱹᱰᱤ ᱜᱮ ᱛᱤᱧ ᱞᱟᱹᱠᱛᱤ᱾ ᱛᱚ ᱥᱟᱱᱟᱢ ᱠᱚᱜᱮ ᱡᱚᱦᱟᱨ᱾